ᱥᱮ ᱚᱱᱟ ᱡᱟᱭᱜᱟ ᱨᱮ ᱢᱚᱨᱡᱚᱝᱜᱚᱞᱯᱩᱨ ᱟᱛᱳ ᱨᱮ ᱵᱟᱠᱚ ᱪᱟᱞᱟᱣ ᱦᱚᱪᱚ ᱟᱫᱮᱭᱟ᱾ ᱪᱟᱯᱟᱰᱤ ᱧᱩᱛᱩᱢᱟᱱ ᱢᱤᱫ ᱠᱩᱞᱦᱤ ᱨᱮ ᱩᱱᱤ ᱠᱚ ᱟᱴᱚᱠ ᱠᱮᱫᱮᱭᱟ᱾ ᱥᱟᱶᱛᱮ ᱟᱠᱚᱣᱟᱜ ᱛᱤᱨᱮ ᱱᱤᱛᱚᱜᱟᱜ ᱥᱤᱪᱩᱭᱮᱥᱚᱱ ᱨᱮ ᱡᱟᱦᱟᱸ ᱫᱚ ᱚᱞᱵᱤᱞ ᱛᱮ ᱜᱚᱴᱟᱜᱼᱟ, ᱩᱱᱠᱩ ᱱᱤᱛᱚᱜ ᱡᱟᱝᱞᱤ ᱨᱩᱞ ᱞᱮᱠᱟ, ᱢᱮᱨᱚᱢ, ᱥᱤᱢ, ᱥᱩᱠᱨᱤ ᱞᱮᱠᱟ ᱡᱮᱧ ᱟᱴᱚᱠᱮᱭᱟ ᱥᱮ ᱢᱟᱜᱮᱭᱟᱹᱧ, ᱜᱚᱡᱮᱭᱟᱹᱧ, ᱱᱚᱝᱠᱟ ᱞᱮᱠᱟ ᱛᱤᱨ ᱠᱟᱹᱯᱤ ᱟᱜᱼᱥᱟᱨ ᱟᱛᱮᱫ ᱱᱚᱰᱮ ᱥᱮᱴᱮᱨ ᱠᱚ ᱛᱟᱦᱮᱸ ᱠᱟᱱᱟ ᱟᱨ ᱥᱟᱦᱮᱵᱽ ᱚᱸᱰᱮ ᱠᱷᱚᱡ ᱠᱚ ᱨᱩᱣᱟᱹᱲ ᱠᱮᱫᱮᱭᱟ᱾ ᱤᱧ ᱥᱟᱞᱠᱷᱟᱱ ᱢᱩᱨᱢᱩ, ᱮᱠᱥ ᱢᱮᱢᱵᱟᱨ ᱚᱯᱷ ᱯᱟᱨᱞᱤᱭᱟᱢᱮᱱᱴ ᱟᱨ ᱟᱹᱫᱤᱵᱟᱹᱥᱤ ᱥᱮᱸᱜᱮᱞ ᱚᱵᱷᱤᱭᱟᱱ ᱨᱤᱱᱤᱡ ᱨᱟᱥᱴᱨᱤᱭᱚ ᱥᱚᱵᱷᱟᱯᱚᱛᱤ, ᱛᱮᱦᱮᱧ 27 ᱰᱤᱥᱮᱢᱵᱚᱨ 2022 ᱢᱳᱨ ᱡᱚᱝᱜᱚᱞᱯᱩᱨ ᱟᱹᱛᱩ ᱥᱮᱱ ᱠᱟᱛᱮ ᱩᱱᱠᱩ ᱥᱟᱞᱟᱜ ᱡᱟᱦᱟᱸ ᱚᱱᱭᱟᱭ ᱚᱛᱛᱟᱪᱟᱨ ᱥᱳᱥᱚᱱ ᱦᱩᱭᱩᱜ ᱠᱟᱱᱟ, ᱜᱟᱞᱢᱟᱨᱟᱣ ᱠᱟᱛᱮ ᱵᱟᱰᱟᱭ ᱠᱟᱛᱮ ᱦᱩᱱᱟᱹᱝ ᱱᱮᱥᱱᱟᱞ ᱦᱤᱭᱩᱢᱮᱱ ᱨᱟᱭᱤᱴᱥ ᱠᱚᱢᱤᱥᱚᱱ ᱫᱤᱞᱞᱤ ᱨᱤᱯᱳᱨᱴ ᱵᱷᱮᱡᱟ ᱨᱮᱭᱟᱜ ᱛᱟᱦᱮᱸ ᱠᱟᱱᱟ᱾ ᱞᱮᱠᱤᱱ ᱦᱚᱨ ᱨᱮᱜᱮ ᱢᱳᱨ ᱵᱚᱝᱜᱚᱞᱯᱩᱨ ᱟᱹᱛᱩ ᱥᱮᱴᱮᱨᱚᱜ ᱢᱟᱲᱟᱝ ᱪᱟᱯᱟᱰᱤ ᱨᱮ ᱛᱤᱨ ᱛᱟᱞᱣᱟᱨ ᱠᱟᱹᱯᱤ ᱟᱜ ᱥᱟᱨ ᱟᱛᱮ ᱟᱹᱰᱤ ᱜᱟᱱ ᱧᱩ ᱵᱩᱞ ᱢᱟᱛᱟᱞ ᱜᱩᱱᱰᱟᱹ ᱠᱚ, ᱢᱮᱱ ᱜᱟᱱᱚᱜᱼᱟ ᱱᱩᱠᱩ ᱫᱚ ᱥᱳᱥᱟᱞ ᱱᱟᱠᱥᱟᱞᱟᱭᱤᱴ ᱠᱟᱱᱟ ᱠᱚ᱾ ᱥᱚᱢᱟᱡᱽ ᱨᱮ ᱡᱳᱨ ᱡᱚᱵᱚᱨᱡᱚᱥᱛᱤ ᱠᱟᱛᱮ ᱟᱹᱛᱩ ᱫᱤᱥᱚᱢ ᱨᱤᱱ ᱦᱚᱲ ᱰᱟᱸᱰᱚᱢ, ᱵᱟᱨᱚᱱ, ᱰᱟᱹᱱ ᱯᱟᱱᱛᱮ, ᱥᱟᱢᱟᱡᱤᱠ ᱵᱚᱦᱤᱥᱠᱟᱨ, ᱵᱟᱲ ᱠᱚ ᱦᱩᱭᱮᱫ ᱠᱚᱣᱟ᱾ ᱛᱚ 100 ᱯᱚᱨᱤᱵᱟᱨ ᱢᱳᱨ ᱡᱚᱝᱜᱚᱞᱯᱩᱨ ᱨᱤᱱ, ᱯᱨᱟᱭ 1 ᱥᱟᱞ ᱠᱷᱚᱡ ᱰᱷᱮᱨ ᱦᱩᱭᱱᱟ, ᱱᱚᱝᱠᱟ ᱟᱠᱟᱫ ᱠᱚᱣᱟ ᱠᱚ᱾ ᱟᱫᱚ ᱵᱟᱠᱚ ᱥᱮᱱ ᱦᱚᱪᱚᱣᱟᱫᱼᱟ᱾ ᱤᱱᱟᱹᱠᱷᱟᱱ ᱚᱸᱰᱮ ᱡᱟᱦᱟᱱᱟᱜ ᱜᱮ ᱟᱹᱰᱤ ᱡᱟᱜᱷᱚᱱᱱᱚ ᱦᱩᱭ ᱫᱟᱲᱮᱭᱟᱫᱼᱟ, ᱜᱚᱡ ᱜᱚᱯᱚᱡ ᱦᱚᱸ᱾ ᱤᱱᱟᱹᱠᱷᱟᱱ ᱯᱩᱞᱤᱥ ᱦᱚᱸᱠᱚ ᱛᱟᱦᱮᱸ ᱠᱟᱱᱟ, ᱛᱚ ᱯᱩᱞᱤᱥ ᱠᱚᱜᱮ ᱱᱤᱛ ᱦᱩᱲᱟᱹ ᱛᱷᱟᱱᱟ ᱨᱮᱠᱚ ᱟᱹᱜᱩ ᱠᱮᱫ ᱞᱮᱭᱟ᱾ ᱤᱧ ᱥᱟᱞᱟᱜ ᱛᱮ ᱵᱚᱭᱫᱚᱱᱟᱛᱷ ᱦᱟᱸᱥᱫᱟ, ᱜᱚᱱᱮᱥ ᱪᱚᱱᱫᱨᱚ ᱢᱩᱨᱢᱩ ᱟᱨ ᱟᱹᱰᱤᱜᱟᱱ ᱟᱵᱚᱨᱮᱱ ᱥᱮᱸᱜᱮᱞ ᱱᱮᱛᱟ ᱠᱚᱦᱚᱸ ᱠᱚ ᱛᱟᱦᱮᱸ ᱠᱟᱱᱟ᱾ ᱟᱫᱚ ᱱᱤᱛ ᱮᱥᱯᱤ ᱥᱟᱞᱟᱜ ᱯᱷᱳᱱ ᱨᱮ ᱰᱤᱴᱮᱞ ᱜᱟᱞᱢᱟᱨᱟᱣ ᱦᱩᱭᱮᱱᱟ᱾ ᱤᱧ ᱢᱮᱛᱟᱫᱤᱧ, ᱟᱯᱮ ᱪᱮᱫ ᱦᱚᱸ ᱵᱟᱯᱮ ᱠᱟᱹᱢᱤ ᱠᱟᱱᱟ, ᱱᱤᱛ ᱦᱟᱹᱵᱤᱡ ᱚᱱᱟ ᱟᱹᱛᱩ ᱨᱤᱱ ᱦᱚᱲ ᱪᱮᱫ ᱦᱚᱸ ᱱᱮᱭᱟᱭ ᱵᱟᱯᱮ ᱮᱢ ᱟᱠᱟᱣᱟᱫ ᱠᱚᱣᱟ᱾ ᱛᱚ ᱱᱩᱭ ᱮᱥᱯᱤ ᱢᱮᱱ ᱠᱮᱜᱼᱟ, ᱤᱧ ᱫᱚ 1 ᱢᱟᱹᱦᱱᱟᱹ ᱜᱮ, 1 ᱪᱟᱸᱫᱚ ᱜᱤᱧ ᱦᱩᱭ ᱟᱠᱟᱱᱟ ᱡᱚᱭᱮᱱ ᱠᱟᱛᱮ, ᱤᱧ ᱟᱢ ᱣᱟᱫᱟᱧ ᱮᱢᱟᱢ ᱠᱟᱱᱟ ᱡᱮ ᱡᱟᱱᱩᱣᱟᱨᱤ ᱢᱟᱥ ᱨᱮ ᱱᱚᱣᱟ ᱨᱮᱭᱟᱜ ᱯᱩᱨᱟᱹ ᱥᱚᱢᱟᱫᱷᱟᱱ ᱚᱰᱚᱠᱚᱜᱼᱟ᱾ ᱤᱧ ᱢᱮᱛᱟᱫᱮᱭᱟ, "ᱤᱧ ᱫᱚ ᱚᱸᱰᱮ ᱜᱟᱯᱟ ᱥᱮᱱᱚᱜ ᱥᱟᱱᱟᱧ ᱠᱟᱱᱟ, ᱡᱩᱫᱤ ᱛᱮᱦᱮᱧ ᱵᱟᱯᱮ ᱥᱟᱯᱲᱟᱣ ᱫᱟᱲᱮᱭᱟᱜ ᱠᱟᱱᱟ᱾" ᱢᱮᱱᱮᱫᱼᱟ, "ᱛᱮᱦᱮᱧ ᱜᱟᱯᱟ ᱫᱚ ᱵᱟᱞᱮ ᱥᱟᱯᱲᱟᱣ ᱫᱟᱲᱮᱭᱟᱜᱼᱟ, ᱞᱮᱠᱤᱱ ᱡᱟᱱᱩᱣᱟᱨᱤ ᱢᱟᱥ ᱨᱮ ᱮᱦᱚᱵ ᱨᱮᱜᱮ ᱟᱢ ᱚᱸᱰᱮ ᱞᱮ ᱤᱫᱤ ᱢᱮᱭᱟ, ᱟᱹᱛᱩ ᱨᱮᱱ ᱦᱚᱲ ᱥᱟᱞᱟᱜ ᱮᱢ ᱜᱟᱞᱢᱟᱨᱟᱣᱟ᱾" ᱤᱧ ᱢᱮᱛᱟᱫᱮᱭᱟᱹᱧ, "ᱴᱷᱤᱠ ᱜᱮᱭᱟ᱾" ᱞᱮᱠᱤᱱ ᱤᱧ ᱱᱚᱣᱟ ᱦᱚᱧ ᱢᱮᱛᱟᱫᱮᱭᱟ ᱮᱥᱯᱤ ᱯᱷᱳᱱ ᱨᱮ, ᱡᱮ ᱱᱚᱜᱼᱚᱭ ᱡᱮ ᱱᱮᱥᱱᱟᱞ ᱦᱤᱭᱩᱢᱮᱱ ᱨᱟᱭᱤᱴᱥ ᱠᱚᱢᱤᱥᱚᱱ ᱡᱟᱦᱟᱸ ᱨᱤᱯᱳᱨᱴ ᱯᱮ ᱵᱷᱮᱡᱟ ᱠᱟᱣᱫᱮᱭᱟ, ᱚᱱᱟ ᱨᱤᱯᱳᱨᱴ ᱨᱮ ᱱᱚᱰᱮ ᱯᱩᱨᱩᱞᱤᱭᱟᱹ ᱥᱟᱫᱟᱨ ᱨᱤᱱᱤᱡ ᱮᱥᱰᱤᱳ ᱩᱱᱤ ᱪᱮᱫ ᱮ ᱚᱞ ᱟᱠᱟᱫᱼᱟ? ᱢᱟᱱᱮ ᱩᱱᱤᱭᱟᱜ ᱚᱞ ᱨᱮᱭᱟᱜ ᱩᱫᱽᱫᱮᱥᱥᱚ ᱫᱚ, ᱱᱚᱣᱟ ᱢᱟᱢᱞᱟ ᱫᱚ ᱟᱹᱫᱤᱵᱟᱹᱥᱤ ᱠᱚᱣᱟᱜ ᱥᱟᱢᱟᱡᱤᱠ ᱢᱟᱢᱞᱟ ᱠᱟᱱᱟ, ᱟᱠᱚᱣᱟᱜ ᱟᱹᱨᱤᱪᱟᱹᱞᱤ ᱨᱮᱭᱟᱜ ᱢᱟᱢᱞᱟ, ᱟᱠᱚ ᱛᱟᱞᱟ ᱨᱮᱭᱟᱜ ᱢᱟᱢᱞᱟ, ᱟᱞᱮ ᱪᱮᱫ ᱞᱮ ᱪᱮᱠᱟᱭᱟ? ᱟᱫᱚ ᱮᱥᱯᱤ ᱥᱟᱯᱷᱟᱧ ᱢᱮᱛᱟᱫᱮᱭᱟ, ᱱᱚᱣᱟ ᱫᱚ ᱟᱹᱨᱤᱪᱟᱹᱞᱤ ᱨᱮᱭᱟᱜ ᱢᱟᱢᱞᱟ ᱫᱚ ᱵᱟᱝ ᱠᱟᱱᱟ, ᱥᱚᱢᱟᱡᱽ ᱨᱮᱭᱟᱜ ᱢᱟᱢᱞᱟ ᱦᱚᱸ ᱵᱟᱝ ᱠᱟᱱᱟ, ᱱᱚᱣᱟ ᱫᱚ ᱠᱨᱤᱢᱤᱱᱟᱞ ᱢᱟᱢᱞᱟ ᱠᱟᱱᱟ᱾ ᱡᱮᱭᱥᱮ ᱵᱩᱨᱩ ᱨᱮ ᱟᱨ ᱫᱤᱥᱚᱢ ᱨᱮ ᱱᱟᱠᱥᱟᱞ ᱠᱚ ᱢᱮᱱᱟᱜ ᱠᱚᱣᱟ, ᱜᱚᱡ ᱜᱚᱯᱚᱡ ᱠᱚ ᱠᱟᱹᱢᱤ ᱠᱟᱱᱟ, ᱱᱩᱠᱩ ᱫᱚ ᱟᱹᱛᱩ ᱨᱤᱱ ᱱᱟᱠᱥᱟᱞ ᱠᱟᱱᱟ ᱠᱚ, ᱥᱟᱢᱟᱡᱤᱠ ᱱᱟᱠᱥᱟᱞ᱾ ᱟᱨ ᱟᱯᱮ ᱡᱩᱫᱤ ᱱᱩᱠᱩ ᱵᱟᱯᱮ ᱠᱚᱱᱴᱨᱳᱞ ᱫᱟᱲᱮᱭᱟᱠᱚᱣᱟ, ᱤᱱᱟᱹᱠᱷᱟᱱ ᱯᱮ ᱵᱮᱠᱟᱨ ᱜᱮᱭᱟ ᱯᱮ᱾ ᱱᱚᱰᱮ ᱰᱤᱮᱢ, ᱮᱥᱯᱤ, ᱮᱥᱰᱤᱳ, ᱛᱷᱟᱱᱟ ᱤᱱᱪᱟᱨᱡᱽ, ᱰᱤᱮᱥᱯᱤ ᱪᱮᱫ ᱯᱮ ᱠᱟᱹᱢᱤ ᱠᱟᱱᱟ? ᱛᱚ ᱱᱚᱰᱮ ᱛᱮᱦᱮᱧ ᱯᱨᱚᱢᱟᱱᱤᱛ ᱮᱱᱟ ᱡᱮ ᱯᱩᱨᱩᱞᱤᱭᱟᱹ ᱡᱤᱞᱟᱹ ᱨᱮᱫᱚ ᱯᱩᱞᱤᱥ ᱯᱨᱚᱥᱟᱥᱚᱱ ᱠᱷᱚᱱ ᱦᱚᱸ ᱰᱷᱮᱨ ᱠᱚ ᱫᱟᱲᱮᱭᱟᱱᱟ ᱱᱩᱠᱩ ᱥᱟᱢᱟᱡᱤᱠ ᱱᱟᱠᱥᱟᱞ, ᱥᱳᱥᱟᱞ ᱱᱟᱠᱥᱟᱞ᱾ ᱟᱫᱚ ᱮᱥᱯᱤ ᱢᱮᱱᱮᱫᱼᱟ, "ᱵᱟᱝᱜᱮ, ᱱᱚᱣᱟ ᱫᱚ ᱵᱟᱭ ᱦᱩᱭ ᱫᱟᱲᱮᱭᱟᱜᱼᱟ᱾" ᱟᱫᱚᱧ ᱢᱮᱛᱟᱭᱟ, "ᱵᱟᱭ ᱦᱩᱭ ᱫᱟᱲᱮᱭᱟᱜ ᱠᱷᱟᱱ ᱛᱮᱦᱮᱧ ᱢᱟ ᱚᱱᱟᱜᱮ ᱦᱩᱭᱮᱱᱟ, ᱤᱧ ᱵᱟᱹᱧ ᱥᱮᱱ ᱫᱟᱲᱮᱭᱟᱫᱼᱟ᱾" ᱟᱨᱮ, ᱤᱧ ᱨᱮᱱ ᱫᱚ ᱩᱱᱠᱩ ᱫᱚ ᱯᱮᱲᱟ ᱯᱨᱚᱵᱷᱩ ᱫᱚᱠᱚ ᱵᱟᱝ ᱠᱟᱱᱟ᱾ ᱤᱧᱤᱧ ᱠᱚᱢᱯᱞᱮᱱ ᱞᱟᱜᱼᱟ ᱪᱮ 100 ᱟᱹᱫᱤᱵᱟᱹᱥᱤ ᱯᱚᱨᱤᱵᱟᱨ ᱥᱟᱢᱟᱡᱤᱠ ᱵᱚᱦᱤᱥᱠᱟᱨ ᱪᱮ ᱠᱚ ᱵᱟᱲ ᱟᱠᱟᱫ ᱠᱚᱣᱟ᱾ ᱵᱷᱟᱨᱚᱛ ᱨᱮᱭᱟᱜ ᱥᱚᱝᱵᱤᱫᱷᱟᱱ ᱨᱮ ᱢᱮᱱᱟᱜᱼᱟ, ᱡᱮᱛᱮ ᱦᱚᱲ ᱢᱚᱨᱡᱟᱫᱟ ᱠᱮ ᱥᱟᱛᱷ ᱡᱤᱱᱮ, right to life with dignity᱾ ᱟᱫᱚ ᱱᱩᱠᱩ ᱥᱟᱞᱟᱜ ᱢᱟ ᱱᱚᱣᱟ ᱱᱮᱭᱟᱭ ᱢᱟ ᱵᱟᱠᱚ ᱧᱟᱢᱮᱜᱼᱟ, ᱱᱩᱠᱩ ᱪᱮᱛᱟᱱ ᱨᱮᱢᱟ ᱫᱚᱵᱟᱵ ᱢᱮᱱᱟᱜᱼᱟ᱾ ᱟᱫᱚ ᱮᱥᱯᱤ ᱢᱮᱱ ᱠᱮᱜᱼᱟ, "ᱵᱟᱝᱜᱮ, ᱟᱞᱮ ᱱᱚᱣᱟ ᱞᱮ ᱥᱚᱞᱵᱷᱟ᱾" ᱟᱨ ᱱᱚᱣᱟ ᱦᱚᱧ ᱢᱮᱛᱟᱫ ᱫᱮᱭᱟ, ᱟᱯᱮ ᱢᱤᱫᱴᱟᱝ ᱯᱟᱨᱴᱤ ᱵᱤᱥᱮᱥ ᱥᱮ ᱥᱚᱨᱠᱟᱨ ᱵᱤᱥᱮᱥ ᱨᱮᱭᱟᱜ ᱫᱚᱵᱟᱵ ᱨᱮᱯᱮ ᱠᱟᱹᱢᱤ ᱠᱟᱱᱟ᱾ ᱱᱤᱛ ᱦᱟᱹᱵᱤᱡ ᱱᱩᱭ ᱨᱚᱛᱚᱱᱞᱟᱞ ᱦᱟᱸᱥᱫᱟ, ᱡᱟᱦᱟᱸᱭ ᱥᱠᱩᱞ ᱥᱤᱠᱠᱷᱚᱠ ᱠᱟᱱᱟᱭ, ᱟᱡ ᱢᱟᱹᱡᱷᱤ ᱯᱟᱨᱜᱟᱱᱟ ᱢᱟᱦᱟᱞ ᱨᱤᱱᱤᱡ ᱩᱱᱤ ᱢᱮᱱ ᱱᱮᱛᱟ ᱠᱟᱱᱟᱭ, ᱩᱱᱤ ᱪᱮᱛᱟᱱ ᱨᱮᱢᱟ ᱪᱮᱫ ᱦᱚᱸ ᱵᱟᱯᱮ ᱠᱟᱨᱣᱟᱭ ᱟᱠᱟᱫᱼᱟ, ᱩᱞᱴᱟᱹ ᱨᱤᱯᱳᱨᱴ ᱯᱮ ᱵᱷᱮᱡᱟᱭᱮᱫᱼᱟ᱾ ᱟᱫᱚ ᱱᱚᱣᱟ ᱠᱚ ᱟᱯᱮ ᱴᱷᱤᱠ ᱯᱮ, ᱵᱟᱠᱷᱟᱱ ᱱᱚᱣᱟ ᱟᱞᱮ ᱱᱚᱣᱟ ᱪᱮᱛᱟᱱ ᱨᱮ ᱟᱨᱦᱚᱸ ᱢᱟᱲᱟᱝ ᱮᱠᱥᱚᱱ ᱞᱮ ᱦᱟᱛᱟᱣᱟ᱾ ᱚᱱᱠᱟ ᱫᱚ ᱟᱞᱮ ᱱᱤᱛ ᱨᱟᱥᱴᱨᱚᱯᱚᱛᱤ, ᱯᱨᱚᱫᱷᱟᱱ ᱢᱚᱱᱛᱨᱤ, ᱜᱨᱤᱦᱚ ᱢᱚᱱᱛᱨᱤ ᱟᱨ ᱢᱚᱢᱚᱛᱟ ᱵᱮᱱᱟᱨᱡᱤ ᱢᱩᱠᱷᱭᱚ ᱢᱚᱱᱛᱨᱤ ᱦᱚᱸ ᱴᱤᱭᱩᱴᱟᱨ ᱛᱮ ᱠᱷᱚᱵᱚᱨ ᱞᱮ ᱵᱷᱮᱡᱟ ᱟᱫᱮᱭᱟ ᱪᱮ ᱢᱤᱫᱴᱟᱝ ᱟᱹᱛᱩ ᱨᱮ ᱵᱟᱞᱮ ᱥᱮᱱ ᱫᱟᱲᱮᱭᱟᱫᱼᱟ ᱥᱟᱱᱛᱤᱯᱩᱨᱱᱚ ᱟᱹᱛᱩ ᱨᱤᱱ ᱦᱚᱲᱟᱜ ᱫᱩᱠ ᱦᱟᱨᱠᱮᱛ ᱵᱟᱰᱟᱭ ᱵᱩᱡᱷᱟᱹᱣ ᱞᱟᱹᱜᱤᱫ, ᱚᱱᱟ ᱨᱮᱭᱟᱜ ᱢᱟᱱᱮ ᱟᱯᱮᱭᱟᱜ ᱯᱩᱞᱤᱥ ᱯᱨᱚᱥᱟᱥᱚᱱ ᱫᱚ ᱢᱤᱫ ᱞᱮᱠᱟ ᱥᱚᱠᱪᱷᱚᱢ ᱵᱟᱹᱱᱩᱜ ᱮᱭᱟ᱾ ᱟᱨ ᱟᱹᱛᱩ ᱟᱹᱛᱩ ᱨᱮ ᱱᱚᱝᱠᱟᱱ ᱥᱳᱥᱟᱞ ᱱᱟᱠᱥᱟᱞᱟᱭᱤᱴ ᱠᱚ ᱡᱩᱫᱤ ᱠᱚ ᱫᱟᱬᱟᱱᱟ ᱠᱚ, ᱠᱟᱹᱢᱤᱭᱟ ᱢᱚᱱ ᱢᱚᱨᱡᱤ, ᱤᱱᱟᱹᱠᱷᱟᱱ ᱵᱟᱝᱜᱟᱞ ᱨᱮ ᱪᱮᱫ ᱦᱩᱭᱩᱜᱼᱟ, ᱟᱹᱫᱤᱵᱟᱹᱥᱤ ᱟᱹᱛᱩ ᱨᱮ ᱪᱮᱫ ᱦᱩᱭᱩᱜᱼᱟ? ᱛᱚ ᱱᱚᱣᱟ ᱠᱚᱜᱮ ᱛᱮᱦᱮᱧᱟᱜ ᱜᱟᱞᱢᱟᱨᱟᱣ ᱦᱩᱭᱱᱟ᱾ ᱞᱮᱠᱤᱱ ᱱᱤᱛ ᱤᱧ ᱠᱚᱢᱯᱞᱮᱱ ᱱᱟᱦᱟᱜ ᱚᱞ ᱠᱟᱛᱮᱧ ᱮᱢᱟ ᱡᱮ ᱤᱧ ᱪᱮᱛᱟᱱ ᱨᱮ ᱱᱚᱝᱠᱟ ᱦᱟᱢᱞᱟ ᱦᱩᱭᱱᱟ, ᱱᱚᱝᱠᱟᱱ ᱯᱚᱨᱤᱥᱛᱷᱤᱛᱤ ᱨᱮᱫᱚ ᱜᱚᱡ ᱜᱚᱯᱚᱡ ᱦᱩᱭ ᱫᱟᱲᱮᱭᱟᱫᱼᱟ ᱦᱩᱱᱟᱹᱝ, ᱥᱟᱸᱜᱮ ᱦᱚᱲ ᱵᱩᱞ ᱠᱚ ᱛᱟᱦᱮᱸ ᱠᱟᱱᱟ, ᱠᱟᱹᱯᱤ ᱠᱚ ᱟᱜᱼᱥᱟᱨ ᱠᱚ ᱥᱟᱵ ᱟᱠᱟᱫᱼᱟ, ᱜᱟᱹᱰᱤ ᱠᱚᱠᱚ ᱫᱟᱞᱮᱫ ᱛᱟᱦᱮᱸᱫ, ᱟᱨ ᱯᱩᱞᱤᱥ ᱯᱨᱚᱥᱟᱥᱚᱱ ᱦᱚᱸ ᱪᱮᱫ ᱦᱚᱸ ᱵᱤᱥᱮᱥ ᱵᱟᱠᱚ ᱪᱮᱠᱟ ᱫᱟᱲᱮᱭᱟᱫᱼᱟ᱾ ᱞᱮᱠᱤᱱ ᱱᱤᱱᱟᱹᱜ ᱠᱚ ᱠᱟᱹᱢᱤ ᱠᱮᱜᱼᱟ ᱪᱮ ᱪᱚᱞᱚ ᱚᱸᱰᱮ ᱠᱷᱚᱡ ᱦᱩᱲᱟᱹ ᱛᱷᱟᱱᱟ ᱦᱟᱹᱵᱤᱡ ᱠᱚ ᱟᱹᱜᱩ ᱠᱮᱫ ᱵᱚᱣᱟ, ᱟᱨ ᱛᱮᱦᱮᱧ ᱱᱚᱰᱮ ᱜᱟᱞᱢᱟᱨᱟᱣ ᱠᱚ ᱦᱩᱭ ᱫᱟᱲᱮᱭᱟᱫᱼᱟ, ᱚᱞ ᱠᱟᱛᱮ ᱱᱤᱛ ᱠᱚᱢᱯᱞᱮᱱ ᱦᱚᱸ ᱮᱢᱚᱜᱚᱜᱼᱟ᱾ ᱛᱚ ᱱᱚᱣᱟ ᱜᱮ ᱛᱮᱦᱮᱧᱟᱜ ᱠᱷᱚᱵᱚᱨ ᱫᱚ᱾ ᱥᱟᱱᱟᱢ ᱫᱤᱥᱚᱢ ᱦᱚᱲ ᱵᱚᱱ ᱟᱸᱡᱚᱢ ᱥᱟᱹᱛ ᱠᱮᱜᱼᱟ, ᱡᱟᱦᱟᱸ ᱫᱚ ᱥᱟᱶᱛᱟ ᱮᱵᱷᱮᱱ ᱤᱭᱩᱴᱩᱵᱽ ᱪᱮᱱᱮᱞ ᱯᱟᱥᱴᱟ ᱥᱮᱱ ᱠᱷᱚᱱ ᱵᱚᱱ ᱧᱮᱞ ᱥᱟᱹᱛ ᱞᱮᱜᱼᱟ᱾ ᱢᱮᱱᱫᱚ ᱯᱨᱟᱭ 2 ᱵᱚᱪᱷᱚᱨ ᱦᱩᱭ ᱤᱫᱤᱭᱮᱱᱟ, ᱡᱟᱦᱟᱸ ᱫᱚ ᱵᱮᱝᱜᱚᱞ ᱯᱚᱱᱚᱛ ᱯᱩᱨᱩᱞᱤᱭᱟᱹ ᱡᱮᱞᱟ ᱨᱮᱱᱟᱜ ᱢᱚᱨᱡᱚᱝᱜᱚᱞᱯᱩᱨ ᱟᱹᱛᱩ, ᱡᱟᱦᱟᱸ ᱫᱚ 100 ᱯᱚᱨᱤᱵᱟᱨ ᱫᱤᱥᱚᱢ ᱵᱟᱲ ᱥᱮ ᱥᱟᱢᱟᱡᱤᱠ ᱵᱚᱦᱤᱥᱠᱟᱨ ᱟᱠᱟᱫ ᱠᱚᱣᱟ ᱠᱚ᱾ ᱛᱚ ᱚᱱᱠᱟᱱ ᱥᱤᱪᱩᱭᱮᱥᱚᱱ ᱨᱮ ᱛᱮᱦᱮᱧ ᱡᱟᱦᱟᱸ ᱫᱚ ᱯᱟᱹᱨᱥᱤ ᱡᱤᱛᱠᱟᱹᱨ ᱫᱤᱥᱚᱢ ᱜᱚᱢᱠᱮ ᱢᱟᱹᱱ ᱥᱟᱞᱠᱷᱟᱱ ᱢᱩᱨᱢᱩ ᱛᱮᱦᱮᱧ ᱮ ᱥᱚᱦᱚᱨ ᱥᱮᱴᱮᱨ ᱞᱮᱱᱟ, ᱥᱟᱶᱛᱮ ᱚᱱᱟ ᱟᱹᱛᱩ ᱨᱮᱱ ᱦᱚᱲ ᱥᱟᱞᱟᱜ ᱧᱟᱯᱟᱢ ᱨᱮᱱᱟᱜ ᱮ ᱠᱩᱨᱩᱢᱩᱴᱩ ᱞᱮᱫᱼᱟ᱾ ᱢᱮᱱᱠᱷᱟᱱ ᱡᱟᱦᱟᱸᱭ ᱠᱚ ᱮᱴᱟᱜ ᱥᱚᱝᱜᱚᱴᱷᱚᱱ ᱥᱮ ᱚᱱᱟ ᱡᱟᱭᱜᱟ ᱨᱮ ᱢᱚᱨᱡᱚᱝᱜᱚᱞᱯᱩᱨ ᱟᱹᱛᱩ ᱨᱮ ᱵᱟᱠᱚ ᱪᱟᱞᱟᱣ ᱦᱚᱪᱚ ᱟᱫᱮᱭᱟ, ᱪᱟᱯᱟᱰᱤ ᱧᱩᱛᱩᱢᱟᱱ ᱢᱤᱫ ᱠᱩᱞᱦᱤ ᱨᱮ ᱩᱱᱤ ᱠᱚ ᱟᱴᱚᱠ ᱠᱮᱫᱮᱭᱟ᱾ ᱥᱟᱶᱛᱮ ᱟᱠᱚᱣᱟᱜ ᱛᱤᱨᱮ ᱱᱤᱛᱚᱜᱟᱜ ᱥᱤᱪᱩᱭᱮᱥᱚᱱ ᱨᱮ ᱡᱟᱦᱟᱸ ᱫᱚ ᱚᱞ ᱵᱤᱞ ᱛᱮ ᱜᱚᱴᱟᱜᱼᱟ, ᱩᱱᱠᱩ ᱱᱤᱛᱚᱜ ᱡᱟᱝᱞᱤ ᱨᱩᱞ ᱞᱮᱠᱟ, ᱢᱮᱨᱚᱢ ᱥᱤᱢ ᱥᱩᱠᱨᱤ ᱞᱮᱠᱟ ᱡᱮᱧ ᱟᱴᱚᱠᱮᱭᱟ ᱥᱮ ᱢᱟᱜᱮᱭᱟᱹᱧ ᱜᱚᱡᱮᱭᱟᱹᱧ, ᱱᱚᱝᱠᱟ ᱞᱮᱠᱟ ᱛᱤᱨ ᱠᱟᱹᱯᱤ ᱟᱜᱼᱥᱟᱨ ᱟᱛᱮᱫ ᱱᱚᱰᱮ ᱥᱮᱴᱮᱨ ᱠᱚ ᱛᱟᱦᱮᱸ ᱠᱟᱱᱟ ᱟᱨ ᱥᱟᱦᱮᱵᱽ ᱚᱸᱰᱮ ᱠᱷᱚᱡ ᱠᱚ ᱨᱩᱣᱟᱹᱲ ᱠᱮᱫᱮᱭᱟ᱾ ᱢᱮᱱᱠᱷᱟᱱ ᱱᱤᱛᱚᱜ ᱟᱵᱚ ᱵᱚᱱ ᱧᱮᱞ ᱧᱟᱢᱮᱜᱼᱟ ᱵᱮᱝᱜᱚᱞ ᱯᱚᱱᱚᱛ ᱯᱩᱨᱩᱞᱤᱭᱟᱹ ᱰᱤᱥᱴᱨᱤᱠᱴ ᱨᱮᱱᱟᱜ ᱱᱚᱣᱟ ᱦᱩᱲᱟᱹ ᱛᱷᱟᱱᱟ ᱨᱮ ᱱᱤᱛᱚᱜ ᱱᱚᱰᱮ ᱥᱟᱦᱮᱵᱽ ᱢᱮᱱᱟᱭᱟ᱾ ᱛᱚ ᱟᱸᱡᱚᱢ ᱥᱟᱹᱛ ᱠᱮᱜᱼᱟ ᱵᱚᱱ ᱛᱮᱦᱮᱧ ᱚᱠᱟ ᱞᱮᱠᱟ ᱥᱤᱪᱩᱭᱮᱥᱚᱱ ᱠᱨᱤᱭᱮᱴ ᱞᱮᱱᱟ᱾ ᱛᱚ ᱢᱟ ᱮᱱᱠᱷᱟᱱ ᱥᱟᱱᱟᱢ ᱠᱚᱜᱮ ᱱᱚᱣᱟ ᱪᱮᱱᱮᱞ ᱯᱟᱥᱴᱟ ᱥᱮᱱ ᱠᱷᱚᱱ ᱡᱚᱦᱟᱨ ᱪᱟᱞ ᱠᱟᱛᱮ ᱱᱚᱰᱮ ᱜᱤᱧ ᱠᱮᱪᱮᱫᱮᱜᱼᱟ᱾ ᱚᱱᱟ ᱠᱚ ᱩᱫᱩᱜ ᱠᱟᱛᱮ ᱠᱳᱱᱳ ᱯᱷᱟᱭᱫᱟ ᱵᱟᱹᱱᱩᱜᱼᱟ᱾ ᱤᱧ ᱫᱚ ᱫᱟᱞ ᱦᱚᱸ ᱵᱟᱹᱧ ᱫᱟᱞᱟᱫ ᱯᱮᱭᱟ, ᱤᱧ ᱫᱚ ᱵᱟᱞᱮ ᱪᱟᱞᱟᱣ ᱦᱚᱪᱚᱭᱟ᱾ ᱵᱟᱞᱮ ᱪᱟᱞᱟᱣ ᱦᱚᱪᱚᱭᱟ, ᱟᱢ ᱫᱚᱢ ᱵᱟᱰᱟᱭᱟ ᱛᱚ᱾ ᱟᱢ ᱫᱚᱢ ᱵᱟᱰᱟᱭᱟ ᱛᱚ᱾ ᱵᱟᱞᱮ ᱪᱟᱞᱟᱣ ᱦᱚᱪᱚᱭᱟ᱾ ᱚᱠᱟᱨᱮᱢ ᱛᱟᱦᱮᱸ ᱠᱟᱱᱟ? ᱟᱢ ᱚᱠᱟᱨᱮᱢ ᱛᱟᱦᱮᱸ ᱠᱟᱱᱟ? ᱞᱟᱹᱴᱩ ᱞᱟᱹᱴᱩ ᱠᱟᱛᱷᱟ ᱞᱟᱹᱭ ᱢᱮ᱾ ᱞᱟᱹᱴᱩ ᱞᱟᱹᱴᱩ ᱠᱟᱛᱷᱟ ᱞᱟᱹᱭ ᱢᱮ᱾ ᱠᱟᱱᱟᱢ? ᱚᱠᱚᱭ ᱠᱟᱱᱟᱢ? ᱛᱮᱦᱮᱧ ᱱᱚᱰᱮᱢ ᱞᱟᱦᱟ ᱠᱟᱱᱟ᱾ ᱪᱮᱫ ᱮᱢ ᱪᱤᱠᱟᱹ ᱟᱠᱟᱫᱟ ᱩᱱ ᱫᱤᱱ ᱠᱷᱚᱱ? ᱟᱢ ᱪᱮᱫ ᱮᱢ ᱪᱤᱠᱟᱹ ᱟᱠᱟᱫᱟ? ᱟᱢ ᱚᱠᱚᱭ ᱠᱟᱱᱟᱢ? ᱩᱱᱠᱩ ᱡᱟᱦᱟᱸᱭᱮᱢ ᱞᱟᱹᱭ ᱟᱠᱟᱫ ᱠᱚ, ᱩᱱᱠᱩ ᱴᱷᱮᱱ ᱠᱷᱚᱱ ᱜᱮ ᱪᱟᱞᱟᱜ ᱢᱮ᱾ আগুন জ্বলছে, আগুন ধরান দিয়েছে, উস্কান দিয়েছে। ওকে ছাড়ব নাকি? ᱦᱟᱹᱲᱩ ᱞᱮᱠᱟ ᱠᱚ ᱫᱚᱱ ᱵᱟᱲᱟ ᱦᱟᱸᱰᱮ ᱱᱟᱰᱮ ᱠᱚ ᱫᱟᱹᱲ ᱠᱟᱜ ᱠᱟᱱᱟ᱾